ᱦᱮᱞᱳ ᱜᱟᱭᱤᱥ, ᱧᱮᱞ ᱫᱟᱲᱮᱭᱟᱜ ᱠᱟᱱᱟ ᱯᱮ, ᱛᱮᱦᱮᱧ ᱜᱟᱰᱟ ᱞᱮ ᱪᱟᱞᱟᱣ ᱞᱮᱱᱟ᱾ ᱟᱨ ᱦᱟᱹᱠᱩ ᱯᱮ ᱧᱮᱞᱮᱫ ᱠᱚᱣᱟ, ᱱᱩᱠᱩ ᱠᱟᱹᱴᱤᱡ ᱠᱟᱹᱴᱤᱡ, ᱟᱨ ᱵᱟᱹᱦᱩ ᱯᱮ ᱧᱮᱞᱮ ᱠᱟᱱᱟ, ᱯᱩᱨᱟᱹ ᱥᱟᱯᱷᱟᱭ ᱫᱷᱩᱨᱟᱹᱣ ᱠᱟᱱᱟ᱾ ᱟᱨ ᱟᱭᱢᱟ ᱦᱚᱲ ᱢᱮᱱᱟᱜ ᱞᱮᱭᱟ, ᱧᱮᱞ ᱫᱟᱲᱮᱭᱟᱞᱮ ᱠᱟᱱᱟ ᱯᱮ, ᱯᱩᱨᱟᱹ ᱦᱟᱹᱠᱩ ᱞᱮ ᱜᱚᱡ ᱵᱟᱲᱟ ᱟᱠᱟᱫ ᱠᱚᱣᱟ᱾ ᱟᱨ ᱩᱱᱤ ᱯᱮ ᱧᱮᱞ ᱫᱟᱲᱮᱭᱟᱭ ᱠᱟᱱᱟ, ᱱᱩᱭ ᱫᱚ ᱵᱟᱹᱢᱵᱤ ᱠᱟᱱᱟᱭ, ᱵᱟᱹᱢᱵᱤ᱾ ᱟᱨ ᱦᱟᱹᱱᱠᱩ ᱦᱟᱱᱠᱟᱛᱮ ᱦᱟᱹᱠᱩ ᱧᱮᱞᱮᱫ ᱠᱚᱣᱟ ᱯᱮ, ᱯᱩᱨᱟᱹ ᱡᱚᱛᱚ ᱦᱚᱲ ᱦᱟᱹᱠᱩ, ᱟᱨ ᱩᱱᱠᱩ ᱦᱟᱹᱠᱩ, ᱩᱱᱠᱩ ᱫᱚ ᱥᱟᱯᱷᱟ ᱟᱠᱟᱫ ᱠᱚᱣᱟᱭ᱾ ᱥᱟᱞᱟ ᱵᱤᱱ ᱴᱷᱮᱱ ᱞᱟᱜᱟᱜ ᱠᱟᱱᱟ᱾ ᱦᱮᱸ, ᱱᱩᱠᱩ ᱫᱚ ᱜᱟᱰᱟ ᱦᱟᱹᱠᱩ ᱠᱟᱱᱟ ᱠᱚ, ᱞᱟᱹᱭᱮᱫ ᱠᱟᱱ ᱜᱮᱭᱟ᱾ ᱦᱮᱸ, ᱧᱩᱛᱩᱢ ᱛᱮᱠᱚ ᱡᱩᱣᱟᱹᱨᱤ᱾ ᱟᱨ ᱴᱮᱵᱚᱞ ᱦᱚᱸ ᱚᱱᱠᱟ ᱧᱮᱞ ᱫᱟᱲᱮᱭᱟᱜ ᱠᱟᱱᱟ ᱯᱮ, ᱜᱚᱴᱟ ᱟᱹᱛᱩ ᱨᱤᱱᱤᱡ ᱦᱚᱲ ᱨᱟᱹᱯᱩᱫ ᱨᱟᱹᱯᱩᱫ ᱴᱮᱵᱚᱞ ᱟᱞᱮ ᱟᱹᱛᱩ ᱨᱮᱱᱟᱜ᱾ ᱟᱨ ᱡᱚᱛᱚ ᱦᱚᱲ ᱦᱟᱹᱠᱩ ᱞᱮ ᱜᱚᱡ ᱵᱟᱲᱟ ᱟᱠᱟᱫ ᱠᱚᱣᱟ᱾ ᱟᱨ ᱱᱚᱝᱠᱟ ᱞᱮ ᱥᱟᱯᱷᱟᱭᱮᱫ ᱠᱚᱣᱟ᱾ ᱥᱟᱯᱷᱟ ᱠᱟᱛᱮ ᱱᱩᱠᱩ ᱜᱮ ᱢᱟᱱᱮ ᱥᱩᱴᱠᱤ ᱞᱮ ᱮᱢ ᱠᱚᱣᱟ᱾ ᱟᱨ ᱥᱩᱴᱠᱤ ᱵᱟᱲᱟ ᱠᱟᱛᱮ ᱡᱚᱢ ᱟᱹᱰᱤ ᱴᱮᱥᱴ, ᱟᱹᱰᱤ ᱢᱚᱡᱟ ᱵᱩᱡᱷᱟᱹᱜᱼᱟ᱾ ᱧᱮᱞᱮᱫ ᱠᱚᱣᱟ ᱯᱮ ᱢᱤᱫ ᱡᱷᱩᱲᱤ ᱦᱟᱹᱠᱩ᱾ ᱟᱨ ᱩᱱᱤ ᱢᱚᱧᱡᱚᱞᱤ ᱠᱟᱱᱟᱭ, ᱱᱩᱭ ᱫᱚ ᱧᱮᱞ ᱫᱟᱲᱮᱭᱟᱭ ᱠᱟᱱᱟ ᱯᱮ, ᱢᱮᱱᱫᱟᱭ ᱞᱟᱡᱟᱜ ᱠᱟᱱᱟᱭ ᱛᱷᱚᱲᱟ ᱜᱟᱡ᱾ ᱟᱨ ᱤᱧ ᱦᱚᱸ ᱢᱤᱱᱟᱹᱧ ᱜᱮᱭᱟ ᱡᱚᱛᱚ ᱦᱚᱲ ᱥᱟᱶᱛᱮ᱾